ᱥᱟᱱᱟᱢ ᱠᱚ ᱡᱚᱦᱟᱨ᱾ ᱱᱤᱭᱟᱹ ᱚᱠᱛᱚ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱵᱟᱹᱥᱤᱭᱟᱜ ᱟᱹᱭᱩᱨ ᱛᱮ ᱛᱮᱦᱮᱧ ᱵᱷᱟᱨᱚᱛ ᱨᱮᱱ ᱟᱹᱰᱤ ᱢᱟᱱᱚᱛᱤᱭᱟᱹ ᱨᱟᱥᱴᱨᱚᱯᱚᱛᱤ ᱫᱨᱚᱯᱚᱫᱤ ᱢᱩᱨᱢᱩ ᱞᱮ ᱧᱟᱯᱟᱢ ᱠᱮᱫᱮᱭᱟ᱾ ᱟᱨ ᱱᱚᱣᱟ ᱧᱟᱯᱟᱢ ᱨᱮᱭᱟᱜ ᱵᱤᱥᱚᱭ ᱫᱚ ᱱᱚᱣᱟ ᱜᱮ ᱡᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱨ ᱥᱟᱱᱛᱟᱲ ᱡᱟᱹᱛ ᱠᱚ ᱚᱠᱟ ᱦᱚᱠ ᱟᱹᱭᱫᱟᱹᱨᱤ ᱠᱚ ᱠᱷᱚᱡᱚᱜ ᱠᱟᱱ, ᱚᱱᱟ ᱦᱚᱠ ᱟᱹᱭᱫᱟᱹᱨᱤ ᱱᱤᱛ ᱦᱟᱹᱵᱤᱡ ᱵᱟᱠᱚ ᱧᱟᱢ ᱟᱠᱟᱫ᱾ ᱡᱚᱱᱚᱡᱟᱛᱤᱠᱚᱨᱚᱱ ᱵᱤᱥᱚᱭ, ᱱᱚᱣᱟ ᱡᱚᱱᱚᱡᱟᱛᱤᱠᱚᱨᱚᱱ ᱵᱤᱥᱚᱭ ᱛᱮ ᱟᱹᱰᱤ ᱥᱟᱯᱷᱟ ᱥᱟᱹᱯᱷᱤ ᱜᱟᱯᱟᱞᱢᱟᱨᱟᱣ ᱦᱩᱭᱱᱟ᱾ ᱟᱡ ᱥᱮᱫ ᱠᱷᱚᱱ ᱵᱟᱰᱟᱭ ᱦᱚᱪᱚ ᱠᱮᱫ ᱞᱮᱭᱟ ᱡᱮ ᱟᱥᱟᱢ ᱨᱮᱱ ᱢᱩᱠᱷᱭᱚᱢᱚᱱᱛᱨᱤ ᱰᱚᱠᱴᱚᱨ ᱦᱤᱢᱚᱱᱛᱚ ᱵᱤᱥᱣᱟ ᱥᱚᱨᱢᱟ ᱟᱭᱢᱟ ᱰᱷᱮᱨ ᱮᱲᱮ ᱠᱟᱛᱷᱟ ᱨᱚᱲ ᱠᱟᱛᱮ ᱮ ᱢᱟᱹᱞᱩᱠ ᱟᱠᱟᱫᱮᱭᱟ᱾ ᱟᱨ ᱚᱱᱠᱟᱛᱮ ᱵᱟᱝᱢᱟ ᱟᱵᱚ ᱫᱚ ᱟᱥᱟᱢ ᱨᱮ ST V ᱦᱤᱥᱟᱹᱵ ᱛᱮ ᱥᱤᱠᱨᱤᱛᱤ ᱠᱚ ᱮᱢᱟᱜ ᱵᱚᱱᱟ, ᱚᱱᱟ ᱠᱟᱛᱷᱟ ᱵᱟᱰᱟᱭ ᱦᱚᱪᱚ ᱟᱠᱟᱫᱮ ᱛᱟᱦᱮᱱᱟ᱾ ᱟᱨ ᱚᱱᱟ ᱠᱟᱛᱷᱟ ᱟᱞᱮ ᱞᱮ ᱯᱩᱥᱴᱟᱹᱣ ᱟᱫᱮᱭᱟ ᱡᱮ ᱚᱠᱟ ᱠᱟᱛᱷᱟ ᱟᱢᱮ ᱞᱟᱹᱭᱟᱢ ᱠᱟᱱ, ᱟᱯᱮ ᱴᱷᱮᱱ ᱞᱟᱹᱭᱮᱫ ᱠᱟᱱ, ᱱᱚᱣᱟ ᱠᱟᱛᱷᱟ ᱫᱚ ᱮᱲᱮ ᱠᱟᱛᱷᱟ ᱠᱟᱱᱟ᱾ ᱚᱱᱟ ᱤᱫᱤ ᱛᱮᱦᱮᱧ ᱱᱚᱰᱮ ᱠᱷᱚᱱ ᱟᱞᱮ ᱢᱤᱫᱴᱮᱱ ᱢᱚᱡᱽ ᱜᱟᱯᱟᱞᱢᱟᱨᱟᱣ ᱦᱩᱭᱮᱱ ᱛᱮ ᱟᱵᱚᱨᱮᱱ ᱨᱟᱥᱴᱨᱚᱯᱚᱛᱤ ᱦᱚᱸ ᱟᱹᱰᱤ ᱫᱟᱭ ᱜᱮ ᱦᱟᱛᱟᱣ ᱠᱮᱫᱟ᱾ ᱟᱨ ᱚᱱᱠᱟᱛᱮ ᱟᱥᱚᱜ ᱠᱟᱱᱟᱞᱮ ᱟᱨ ᱟᱥ ᱢᱮᱱᱟᱜᱼᱟ ᱟᱹᱰᱤ ᱩᱥᱟᱹᱨᱟ ᱜᱮ ᱱᱚᱣᱟ ᱟᱵᱚᱣᱟᱜ ᱚᱠᱟ ᱡᱚᱱᱚᱡᱟᱛᱤᱠᱚᱨᱚᱱ ᱵᱤᱥᱚᱭ ᱱᱚᱣᱟ ᱥᱚᱢᱟᱫᱷᱟᱱᱚᱜᱼᱟ, ᱥᱮ ᱱᱚᱣᱟ ᱢᱤᱫᱴᱮᱱ ᱢᱚᱡᱽ ᱢᱤᱫᱴᱮᱱ ᱠᱷᱚᱵᱚᱨ ᱦᱩᱭᱩᱜᱼᱟ, ᱚᱱᱟ ᱟᱡ ᱥᱮᱫ ᱠᱷᱚᱱ ᱠᱟᱛᱷᱟᱭ ᱮᱢ ᱮᱱᱟ᱾ ᱫᱚᱥᱟᱨ ᱠᱟᱛᱷᱟ ᱦᱩᱭᱩᱜ ᱠᱟᱱᱟ, ᱚᱠᱟ BTC ᱥᱮ ᱠᱚᱠᱲᱟᱡᱷᱟᱲ ᱨᱮ ᱚᱠᱟᱴᱟᱜ ᱜᱚᱱᱰᱚᱜᱳᱞ ᱥᱮ ᱚᱠᱟᱴᱟᱜ ᱞᱟᱹᱲᱦᱟᱹᱭ ᱞᱟᱹᱯᱟᱹᱲᱦᱟᱹᱭ ᱦᱩᱭᱩᱜ ᱠᱟᱱ, ᱱᱚᱣᱟ ᱵᱤᱥᱚᱭ ᱨᱮᱦᱚᱸ ᱟᱞᱮ ᱮᱠᱫᱚᱢ ᱯᱷᱟᱭᱞᱟᱣ ᱛᱮᱞᱮ ᱜᱟᱯᱟᱞᱢᱟᱨᱟᱣ ᱠᱮᱫᱟ᱾ ᱟᱨ ᱚᱱᱟ ᱨᱮᱦᱚᱸ ᱟᱡ ᱜᱚᱲᱚᱜ ᱟᱭ ᱢᱮᱱᱛᱮ ᱟᱭᱢᱟ ᱞᱮᱠᱟᱱ ᱥᱟᱡᱮᱥᱚᱱᱮ ᱮᱢᱟᱜ ᱞᱮᱭᱟ᱾ ᱟᱨ ᱟᱡ ᱴᱷᱮᱱ ᱟᱨᱦᱚᱸ ᱟᱹᱰᱤ ᱩᱥᱟᱹᱨᱟ ᱜᱮ ᱠᱟᱜᱚᱡᱽ ᱠᱩᱞ ᱦᱩᱭᱩᱜᱼᱟ ᱢᱮᱱᱛᱮ ᱚᱱᱟ ᱠᱚ ᱠᱟᱛᱷᱟᱭ ᱞᱟᱹᱭ ᱥᱚᱫᱚᱨᱟᱜ ᱞᱮᱭᱟ᱾ ᱚᱱᱟ ᱠᱚ ᱟᱞᱮ ᱟᱹᱰᱤ ᱩᱥᱟᱹᱨᱟ ᱞᱮ ᱠᱟᱹᱢᱤᱭᱟ ᱢᱮᱱᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱟᱥᱚᱜ ᱠᱟᱱᱟ᱾ ᱢᱮᱱᱠᱷᱟᱱ ᱟᱯᱮ ᱫᱤᱥᱚᱢ ᱦᱚᱲ ᱠᱚ ᱡᱩᱢᱤᱫᱚᱜ ᱨᱮᱭᱟᱜ ᱠᱟᱛᱷᱟᱭ ᱜᱟᱯᱟᱞᱢᱟᱨᱟᱣ ᱮᱱᱟ ᱡᱮ ᱛᱤᱱᱟᱹᱜ ᱫᱚ ᱟᱥᱟᱢ ᱫᱤᱥᱚᱢ ᱨᱮ ᱢᱮᱱᱟᱜ ᱯᱮ, ᱥᱟᱱᱛᱟᱲ ᱛᱷᱚᱠ ᱨᱮᱱ ᱦᱚᱲ ᱠᱚ ᱥᱟᱱᱛᱟᱲ ᱦᱤᱥᱟᱹᱵ ᱛᱮ ᱡᱩᱢᱤᱫᱚᱜ ᱯᱮ, ᱟᱨ ᱥᱟᱱᱛᱟᱲ ᱦᱤᱥᱟᱹᱵ ᱛᱮᱯᱮ ᱡᱩᱢᱤᱫ ᱞᱮᱱᱠᱷᱟᱱ ᱦᱮᱸ ᱯᱮ ᱡᱤᱣᱮᱫᱚᱜᱼᱟ᱾ ᱢᱮᱱᱠᱷᱟᱱ ᱱᱤᱭᱟᱹ ᱚᱠᱛᱮ ᱨᱮ ᱧᱮᱞᱚᱜ ᱠᱟᱱᱟ ᱟᱭᱢᱟ ᱰᱷᱮᱨ ᱟᱵᱚᱨᱮᱱ ᱦᱚᱲ ᱠᱚᱜᱮ ᱟᱭᱢᱟ ᱥᱟᱶᱛᱟ ᱨᱮ ᱪᱟᱞᱟᱣ ᱠᱟᱛᱮ ᱟᱭᱢᱟ ᱞᱮᱠᱟ ᱠᱚ ᱠᱟᱹᱢᱤᱭᱮᱫ ᱠᱟᱱᱟ᱾ ᱚᱱᱟ ᱠᱚ ᱠᱟᱛᱷᱟ ᱮ ᱢᱮᱱ ᱠᱮᱫᱟ ᱡᱮ ᱢᱤᱫᱴᱮᱡ ᱪᱷᱟᱛᱟᱨ ᱩᱢᱩᱞ ᱨᱮ ᱛᱤᱱ ᱨᱮ ᱵᱟᱯᱮ ᱦᱮᱡ ᱫᱟᱲᱮᱭᱟᱜᱼᱟ, ᱩᱱ ᱫᱷᱟᱹᱨᱤᱡ ᱟᱯᱮ ᱦᱚᱠ ᱟᱹᱭᱫᱟᱹᱨᱤ ᱵᱟᱯᱮ ᱧᱟᱢᱟ᱾ ᱚᱱᱟ ᱤᱭᱟᱹᱛᱮ ᱱᱚᱰᱮ ᱠᱷᱚᱱ ᱟᱞᱮ ᱞᱮ ᱱᱮᱦᱚᱨᱚᱜ ᱠᱟᱱᱟ, ᱛᱤᱱᱟᱹᱜ ᱫᱚ ᱮᱴᱟᱜ ᱮᱴᱟᱜ ᱩᱢᱩᱞ ᱨᱮᱠᱚ ᱠᱟᱹᱢᱤᱭᱮᱫ ᱠᱟᱱ, ᱩᱱᱠᱩ ᱞᱮ ᱱᱮᱦᱚᱨ ᱠᱚ ᱠᱟᱱᱟ ᱡᱮᱢᱚᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱡᱮ ᱟᱹᱭᱩᱨᱮᱫ ᱠᱟᱱ, ᱚᱱᱟ ᱟᱹᱭᱩᱨ ᱨᱮ ᱡᱮᱢᱚᱱ ᱡᱚᱛᱚ ᱦᱚᱲ ᱵᱚᱱ ᱥᱩᱛᱩᱜᱚᱜ᱾ ᱟᱨ ᱡᱮᱢᱚᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱚᱣᱟᱭ ᱠᱷᱚᱡᱚᱜ ᱠᱟᱱᱟ ᱡᱮᱢᱚᱱ ᱢᱤᱫᱴᱮᱡ ᱩᱢᱩᱞ ᱨᱮ ᱦᱮᱡ ᱠᱟᱛᱮ ᱡᱚᱛᱚ ᱦᱚᱲ ᱥᱟᱱᱛᱟᱲ ᱦᱤᱥᱟᱹᱵ ᱛᱮ ᱡᱤᱣᱮᱫᱚᱜ ᱨᱮᱭᱟᱜ ᱵᱚᱱ ᱠᱩᱨᱩᱢᱩᱴᱩᱭ᱾ ᱟᱨ ᱚᱱᱟᱜᱮ ᱟᱞᱮ ᱛᱮᱦᱮᱧ ᱚᱠᱟᱴᱟᱜ ᱟᱡ ᱮ ᱥᱟᱡᱮᱥᱚᱱ ᱠᱮᱫ ᱞᱮ, ᱚᱠᱟᱴᱟᱜ ᱥᱟᱞᱦᱟᱭ ᱮᱢᱟᱜ ᱞᱮ, ᱱᱚᱣᱟ ᱠᱟᱛᱷᱟ ᱟᱹᱰᱤ ᱢᱚᱱ ᱚᱱᱛᱚᱨ ᱨᱮ, ᱢᱚᱱ ᱠᱷᱟᱹᱱᱫᱽᱨᱤ ᱨᱮ ᱜᱟᱰᱟᱣᱮᱱ ᱛᱟᱞᱮᱭᱟ᱾ ᱟᱨ ᱚᱱᱠᱟᱛᱮ ᱟᱥᱟᱢ ᱨᱮ ᱪᱟᱞᱟᱣ ᱠᱟᱛᱮ ᱟᱞᱮ ᱛᱮᱦᱮᱧ ᱱᱚᱣᱟ ᱠᱟᱛᱷᱟ ᱞᱮ ᱞᱟᱹᱭ ᱥᱚᱫᱚᱨ ᱟᱨ ᱫᱤᱥᱚᱢ ᱦᱚᱲ ᱱᱚᱰᱮ ᱞᱮ ᱵᱟᱰᱟᱭ ᱦᱚᱪᱚᱭᱮᱫ ᱠᱚᱣᱟ ᱡᱮ ᱡᱩᱢᱤᱫᱚᱜ ᱨᱮᱭᱟᱜ ᱥᱚᱢᱚᱭ ᱦᱩᱭ ᱠᱟᱱᱟ᱾ ᱥᱮᱫᱟᱭ ᱠᱷᱚᱱ ᱞᱮ ᱨᱚᱲ ᱟᱹᱜᱩᱭᱮᱫ ᱠᱟᱱᱟ, ᱢᱮᱱᱠᱷᱟᱱ ᱟᱭᱢᱟ ᱰᱷᱮᱨ ᱟᱵᱚᱨᱮᱱ ᱱᱚᱰᱮ ᱦᱟᱹᱴᱤᱧ ᱦᱟᱹᱴᱤᱧ ᱦᱚᱲ ᱠᱚ ᱢᱮᱱᱟᱜ ᱠᱚᱣᱟ, ᱵᱷᱟᱜᱽ ᱮᱫ ᱵᱚᱱᱟ ᱠᱚ ᱟᱵᱚᱨᱮᱱ ᱦᱚᱲ ᱜᱮ᱾ ᱱᱚᱣᱟ ᱛᱤᱱ ᱫᱷᱟᱹᱨᱤᱡ ᱱᱚᱣᱟ ᱵᱷᱟᱜᱽ ᱵᱷᱟᱯᱟᱠ ᱪᱟᱞᱟᱜᱼᱟ, ᱩᱱ ᱫᱷᱟᱹᱨᱤᱡ ᱟᱵᱚ ᱦᱚᱠ ᱟᱹᱭᱫᱟᱹᱨᱤ ᱠᱷᱚᱱ ᱵᱚᱱ ᱯᱟᱹᱥᱩᱲᱚᱜᱼᱟ᱾ ᱚᱱᱟ ᱠᱟᱛᱷᱟᱭ ᱵᱩᱡᱷᱟᱹᱣ ᱦᱚᱪᱚ ᱠᱮᱫ ᱞᱮᱭᱟ᱾ ᱟᱡ ᱦᱚᱸ ᱚᱱᱟ ᱠᱷᱚᱵᱚᱨᱮ ᱧᱟᱢᱮᱫ ᱠᱟᱱ ᱜᱮᱭᱟ ᱡᱮ ᱟᱵᱚ ᱡᱟᱹᱛ ᱟᱵᱚ ᱥᱟᱱᱛᱟᱞ ᱠᱚᱜᱮ ᱟᱭᱢᱟ ᱴᱷᱮᱡ ᱵᱚᱱ ᱵᱷᱟᱜᱽ ᱟᱠᱟᱱᱟ ᱢᱮᱱᱛᱮ ᱚᱱᱠᱟᱱᱟᱜ ᱠᱟᱛᱷᱟᱭ ᱢᱮᱛᱟᱜ ᱞᱮᱭᱟ ᱥᱮᱞᱮ ᱵᱟᱰᱟᱭ ᱦᱚᱪᱚ ᱠᱮᱫ ᱞᱮᱭᱟ᱾ ᱚᱱᱟ ᱤᱭᱟᱹᱛᱮ ᱢᱩᱪᱟᱹᱫ ᱫᱷᱟᱣ ᱞᱟᱹᱜᱤᱫ ᱞᱮ ᱱᱮᱦᱚᱨ ᱫᱟ, ᱡᱮᱢᱚᱱ ᱥᱟᱱᱛᱟᱞ ᱡᱟᱹᱛ ᱠᱚᱵᱚᱱ ᱡᱩᱢᱤᱫᱚᱜ ᱟᱨ ᱡᱩᱢᱤᱫᱚᱜ ᱥᱮᱫ ᱛᱮᱜᱮ ᱦᱚᱠ ᱟᱹᱭᱫᱟᱹᱨᱤ ᱵᱚᱱ ᱧᱟᱢᱟ᱾ ᱥᱟᱱᱛᱟᱞ ᱦᱤᱥᱟᱹᱵ ᱛᱮ ᱡᱩᱢᱤᱫ ᱞᱮᱱᱠᱷᱟᱱ ᱥᱟᱱᱛᱟᱞ ᱦᱤᱥᱟᱹᱵ ᱛᱮ ᱦᱚᱠ ᱟᱹᱭᱫᱟᱹᱨᱤ ᱵᱚᱱ ᱧᱟᱢᱟ, ᱱᱚᱣᱟ ᱠᱟᱛᱷᱟᱭ ᱞᱟᱹᱭ ᱥᱚᱫᱚᱨᱟᱫ ᱞᱮᱭᱟ ᱟᱨ ᱱᱚᱣᱟ ᱠᱟᱛᱷᱟᱭ ᱵᱟᱰᱟᱭ ᱦᱚᱪᱚ ᱠᱮᱫ ᱞᱮᱭᱟ᱾ ᱢᱮᱱᱠᱷᱟᱱ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱠᱟᱱᱟ ᱡᱮ ᱟᱹᱫᱤᱵᱟᱹᱥᱤ ᱛᱷᱚᱠ ᱨᱮ ᱟᱵᱚᱨᱮᱱ ᱟᱭᱢᱟ ᱦᱚᱲ ᱠᱚ ᱠᱟᱹᱢᱤᱭᱮᱫ ᱠᱟᱱᱟ, ᱢᱮᱱᱠᱷᱟᱱ ᱟᱞᱮ ᱫᱚᱞᱮ ᱢᱮᱱᱫᱟ ᱡᱮ ᱥᱟᱱᱛᱟᱞ ᱦᱤᱥᱟᱹᱵ ᱛᱮ ᱡᱮᱢᱚᱱ ᱵᱚᱱ ᱡᱩᱢᱤᱫᱚᱜ, ᱟᱹᱫᱤᱵᱟᱹᱥᱤ ᱦᱤᱥᱟᱹᱵ ᱨᱮ ᱚᱠᱚᱭ ᱠᱚᱠᱚ ᱠᱟᱹᱢᱤᱭᱮᱫᱟ, ᱠᱟᱹᱢᱤ ᱦᱚᱪᱚᱣᱟᱱ ᱠᱚ, ᱟᱞᱮ ᱦᱚᱸ ᱫᱤᱢᱚᱛ ᱫᱚ ᱵᱟᱹᱱᱩᱜᱼᱟ᱾ ᱢᱮᱱᱠᱷᱟᱱ ᱮᱥᱮ ᱥᱟᱱᱛᱟᱞ ᱦᱤᱥᱟᱹᱵ ᱛᱮ ᱡᱮᱢᱚᱱ ᱡᱩᱢᱤᱫ ᱠᱟᱛᱮ ᱟᱵᱚᱣᱟᱜ ᱟᱲᱟᱝ ᱵᱚᱱ ᱨᱟᱠᱟᱵ ᱫᱟᱲᱮᱭᱟᱜᱼᱟ, ᱱᱚᱣᱟ ᱟᱥ ᱞᱮ ᱫᱚᱦᱚᱭᱮᱫ ᱠᱟᱱᱟ᱾ ᱟᱨ ᱛᱮᱦᱮᱧ ᱚᱠᱟ ᱞᱮ ᱜᱟᱯᱟᱞᱢᱟᱨᱟᱣ ᱠᱮᱫ, ᱱᱚᱣᱟ ᱜᱟᱯᱟᱞᱢᱟᱨᱟᱣ ᱟᱹᱰᱤ ᱯᱷᱚᱞᱯᱨᱚᱥᱩ, ᱟᱹᱰᱤ ᱜᱷᱟᱹᱲᱤᱡ ᱜᱟᱯᱟᱞᱢᱟᱨᱟᱣ ᱦᱩᱭᱱᱟ᱾ ᱟᱨ ᱱᱚᱣᱟ ᱥᱮᱫ ᱛᱮ ᱟᱞᱮ ᱞᱮ ᱵᱩᱡᱷᱟᱹᱣ ᱠᱮᱫᱟ ᱡᱮ ᱟᱡ ᱦᱚᱸ ᱚᱠᱟ ᱠᱚ ᱠᱟᱛᱷᱟ ᱞᱮ ᱞᱟᱹᱭ ᱟᱫᱮᱭᱟ ᱟᱨ ᱟᱡ ᱚᱠᱟ ᱠᱚ ᱠᱟᱛᱷᱟᱭ ᱞᱟᱹᱭ ᱟᱫ ᱞᱮ, ᱚᱱᱟ ᱛᱩᱞᱟᱹᱡᱚᱠᱷᱟ ᱠᱟᱛᱮ ᱞᱮ ᱵᱩᱡᱷᱟᱹᱣ ᱠᱮᱫᱟ ᱡᱮ ᱟᱵᱚᱣᱟᱜ ᱦᱚᱠ ᱟᱹᱭᱫᱟᱹᱨᱤ ᱨᱮᱭᱟᱜ ᱰᱟᱦᱟᱨ ᱫᱚ ᱠᱷᱩᱞᱟᱹᱜ ᱠᱟᱱᱟ᱾ ᱚᱱᱟ ᱤᱭᱟᱹᱛᱮ ᱡᱚᱛᱚ ᱫᱤᱥᱚᱢ ᱦᱚᱲ ᱠᱚ ᱡᱮᱢᱚᱱ ᱦᱤᱡᱩᱜ ᱠᱟᱱ ᱫᱤᱱ ᱨᱮ ᱡᱟᱠ ᱡᱚᱢᱚᱠ ᱛᱮ ᱞᱟᱲᱟᱣᱱᱟ ᱨᱮ ᱯᱮ ᱥᱮᱞᱮᱫᱚᱜᱼᱟ ᱟᱨ ᱯᱮ ᱜᱚᱲᱚᱜᱼᱟ, ᱚᱱᱟ ᱟᱥ ᱡᱚᱝ ᱫᱚᱦᱚᱭ ᱛᱩᱞᱩᱡ ᱛᱮᱦᱮᱧ ᱟᱯᱮ ᱡᱚᱛᱚ ᱠᱚ ᱟᱭᱢᱟ ᱥᱟᱨᱦᱟᱣ ᱞᱮ ᱮᱢᱟ ᱯᱮ ᱠᱟᱱᱟ᱾ ᱡᱚᱦᱟᱨ᱾